ᱢᱮᱱᱠᱷᱟᱱ ᱱᱤᱛᱚᱜ ᱫᱚ ᱟᱨ ᱥᱟᱱᱛᱟᱞᱤ ᱵᱷᱟᱥᱟ ᱟᱫᱚᱜ ᱨᱮᱭᱟᱜ ᱰᱟᱦᱟᱨ ᱫᱚ ᱪᱟᱵᱟᱭᱮᱱᱟ᱾ ᱞᱟᱡᱟᱣ ᱯᱟᱲᱟ ᱨᱮᱭᱟᱜ ᱢᱟ ᱱᱤᱭᱟᱹ ᱦᱚᱸ ᱢᱤᱫᱴᱮᱡ ᱠᱟᱛᱷᱟ ᱠᱟᱱᱟ, ᱟᱹᱰᱤᱜᱟᱱ ᱪᱟᱹᱠᱨᱤ ᱠᱟᱱᱟ ᱠᱚ, ᱪᱟᱹᱠᱨᱤ ᱡᱤᱵᱤ ᱦᱚᱲ, ᱩᱱᱠᱩ ᱦᱚᱸ ᱚᱞᱪᱤᱠᱤ ᱚᱠᱠᱷᱚᱨ ᱛᱮ ᱯᱟᱲᱦᱟᱜ ᱵᱟᱝ ᱠᱚ ᱵᱟᱲᱟᱭᱟ᱾ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ, ᱢᱮᱱᱠᱷᱟᱱ ᱫᱩᱠ ᱨᱮᱭᱟᱜ ᱠᱟᱛᱷᱟ ᱦᱚᱸ ᱢᱮᱱᱟᱜᱼᱟ᱾ ᱥᱮ ᱱᱮᱜᱼᱮ ᱱᱤᱭᱟᱹ ᱠᱚ ᱠᱟᱱ ᱜᱮᱭᱟ ᱥᱟᱶᱛᱟ ᱞᱟᱦᱟᱱᱛᱤ ᱨᱮᱭᱟᱜ ᱠᱟᱹᱢᱤ ᱦᱚᱨᱟ ᱠᱚ᱾ ᱡᱚᱦᱟᱨ, ᱤᱧ ᱜᱮ ᱵᱷᱤᱢ ᱥᱚᱨᱮᱱ, ᱟᱯᱮ ᱯᱮ ᱧᱮᱞᱮᱫ ᱠᱟᱱᱟ ᱫᱤᱥᱚᱢ ᱠᱷᱚᱵᱚᱨ᱾ ᱥᱟᱱᱛᱟᱞᱤ ᱵᱷᱟᱥᱟ ᱚᱞᱪᱤᱠᱤ ᱥᱠᱨᱤᱯᱴ ᱛᱮ ᱵᱷᱟᱨᱚᱛ ᱨᱮᱭᱟᱜ ᱥᱚᱝᱵᱤᱫᱷᱟᱱ ᱱᱤᱛᱚᱜ ᱩᱪᱷᱟᱹᱱ ᱠᱮᱫᱟᱭ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱢᱟᱹᱱ ᱫᱨᱚᱯᱚᱫᱤ ᱢᱩᱨᱢᱩ᱾ ᱟᱹᱰᱤ ᱜᱚᱨᱚᱵ ᱥᱟᱞᱟᱜ ᱛᱮ ᱟᱵᱚ ᱱᱚᱣᱟ ᱠᱟᱛᱷᱟ ᱥᱮ ᱱᱚᱣᱟ ᱠᱷᱚᱵᱚᱨ ᱵᱚᱱ ᱟᱛᱟᱝ ᱫᱟᱨᱟᱢ ᱢᱟ ᱟᱨ ᱞᱟᱭᱤᱠ, ᱠᱚᱢᱮᱱᱴ, ᱥᱮᱭᱟᱨ ᱡᱟᱹᱨᱩᱲ ᱵᱚᱱ ᱮᱢ ᱢᱟ᱾ ᱥᱟᱹᱨᱤᱭᱟᱜ ᱠᱟᱛᱷᱟ ᱱᱚᱣᱟ ᱠᱟᱱᱟ ᱡᱮ ᱱᱚᱜᱼᱚᱭ 100 ᱵᱚᱪᱷᱚᱨ ᱯᱩᱨᱟᱹᱣ ᱮᱱᱟ ᱟᱵᱚᱣᱟᱜ ᱚᱞᱪᱤᱠᱤ᱾ ᱱᱚᱣᱟ ᱨᱮᱭᱟᱜ ᱢᱟᱹᱱ ᱨᱮᱭᱟᱜ ᱢᱚᱦᱚᱛ ᱜᱮ ᱪᱮᱫ ᱱᱚᱣᱟ ᱠᱟᱱᱟ ᱡᱮ ᱛᱮᱦᱮᱧ ᱵᱷᱟᱨᱚᱛ ᱨᱮᱱ ᱯᱨᱮᱥᱤᱰᱮᱱᱴ ᱨᱟᱥᱴᱨᱚ ᱵᱷᱚᱵᱚᱱ ᱨᱮ ᱚᱯᱷᱤᱥᱤᱭᱟᱞ ᱵᱷᱟᱵᱮ ᱛᱮᱭ ᱩᱪᱷᱟᱹᱱ ᱠᱮᱫᱟ ᱡᱮ ᱱᱚᱜᱼᱚᱭ ᱵᱷᱟᱨᱚᱛ ᱨᱮᱱ ᱥᱟᱱᱛᱟᱞ ᱠᱚ ᱟᱯᱮᱭᱟᱜ ᱵᱷᱟᱥᱟ ᱛᱮ ᱚᱞ ᱟᱠᱟᱱ ᱚᱞᱪᱤᱠᱤ, ᱟᱯᱮᱭᱟᱜ ᱵᱷᱟᱥᱟ ᱚᱞᱪᱤᱠᱤ ᱥᱠᱨᱤᱯᱴ ᱛᱮ, ᱚᱞᱪᱤᱠᱤ ᱚᱠᱠᱷᱚᱨ ᱛᱮ ᱛᱮᱭᱟᱨ ᱟᱠᱟᱱ, ᱟᱯᱮ ᱱᱤᱭᱟᱹ ᱯᱟᱲᱦᱟᱜ ᱯᱮ ᱟᱨ ᱟᱯᱮᱭᱟᱜ ᱦᱚᱠ ᱚᱫᱷᱤᱠᱟᱨ ᱨᱮᱭᱟᱜ ᱠᱟᱛᱷᱟ ᱵᱟᱰᱟᱭ ᱡᱚᱝᱚᱜ ᱯᱮ᱾ ᱮᱭᱤᱴ ᱥᱤᱰᱩᱞ ᱪᱮᱫ ᱠᱟᱱᱟ, ᱯᱷᱤᱯᱛᱷ ᱥᱤᱰᱩᱞ ᱪᱮᱫ ᱠᱟᱱᱟ, ᱥᱤᱠᱥᱛᱷ ᱥᱤᱰᱩᱞ ᱪᱮᱫ ᱠᱟᱱᱟ, ᱥᱟᱱᱟᱢᱟᱜ ᱵᱟᱰᱟᱭ ᱡᱚᱝᱚᱜ ᱯᱮ᱾ ᱱᱚᱝᱠᱟᱱᱟᱜ ᱢᱳᱣᱞᱤᱠ ᱚᱫᱷᱤᱠᱟᱨ ᱪᱮᱫ ᱠᱟᱱᱟ ᱟᱨ ᱢᱳᱣᱞᱤᱠ ᱠᱚᱨᱛᱚᱵᱵᱚ ᱪᱮᱫ ᱠᱟᱱᱟ, ᱱᱚᱣᱟ ᱦᱚᱸ ᱵᱟᱰᱟᱭ ᱡᱚᱝᱚᱜ ᱯᱮ᱾ ᱥᱟᱱᱛᱟᱞᱤ ᱛᱮ ᱯᱟᱲᱦᱟᱣ ᱠᱟᱛᱮ ᱵᱟᱰᱟᱭ ᱡᱚᱝ ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ, ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ, ᱥᱟᱹᱨᱤᱭᱟᱜ ᱠᱟᱛᱷᱟ ᱠᱟᱱ ᱜᱮᱭᱟ᱾ ᱱᱚᱣᱟ ᱡᱚᱠᱷᱚᱱ ᱨᱟᱥᱴᱨᱚ ᱵᱷᱚᱵᱚᱱ ᱨᱮ ᱡᱚᱠᱷᱚᱱ ᱟᱵᱚᱨᱮᱱ ᱢᱟᱹᱱᱤᱡ ᱵᱷᱟᱨᱚᱛ ᱨᱮᱱ ᱯᱨᱮᱥᱤᱰᱮᱱᱴ ᱢᱟᱹᱱ ᱫᱨᱚᱯᱚᱫᱤ ᱢᱩᱨᱢᱩᱭ ᱩᱪᱷᱟᱹᱱᱮᱫ ᱠᱟᱱ ᱛᱟᱦᱮᱱᱟ, ᱩᱱ ᱥᱚᱢᱚᱭ ᱥᱟᱱᱛᱟᱞᱤ ᱛᱮ ᱥᱯᱤᱪ ᱠᱮᱫᱟᱭ, ᱥᱟᱱᱛᱟᱞᱤ ᱛᱮᱭ ᱞᱟᱹᱭ ᱵᱩᱡᱷᱟᱹᱣᱟᱫ ᱠᱚᱣᱟ ᱡᱮ ᱥᱟᱱᱛᱟᱞ ᱠᱚ ᱛᱤᱱᱟᱹᱜ ᱢᱚᱡᱽ ᱟᱨ ᱛᱤᱱᱟᱹᱜ ᱥᱩᱵᱤᱫᱷᱟ ᱠᱚ ᱧᱟᱢᱟ ᱱᱤᱛᱚᱜ ᱥᱚᱝᱵᱤᱫᱷᱟᱱ ᱵᱟᱰᱟᱭ ᱞᱟᱹᱜᱤᱫ᱾ ᱢᱟᱲᱟᱝ ᱫᱮᱞᱟ ᱵᱚᱱ ᱵᱟᱰᱟᱭ ᱠᱟᱜ ᱞᱮᱜᱮ, ᱟᱸᱡᱚᱢ ᱠᱟᱜ ᱞᱮᱜᱮ ᱱᱚᱣᱟ ᱵᱷᱤᱰᱤᱭᱳ᱾ ᱛᱮᱦᱮᱧ ᱱᱚᱣᱟ ᱥᱟᱹᱜᱩᱱ ᱢᱟᱦᱟ ᱨᱮ ᱥᱟᱱᱛᱟᱲ ᱯᱟᱹᱨᱥᱤ ᱛᱮ ᱥᱟᱯᱲᱟᱣ ᱟᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱩᱪᱷᱟᱹᱱ ᱟᱠᱟᱱᱟ᱾ ᱱᱚᱣᱟ ᱟᱠᱷᱲᱟ ᱨᱮ ᱥᱮᱞᱮᱫ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱚᱣᱟ ᱚᱠᱛᱚ ᱨᱮ ᱥᱟᱱᱟᱢ ᱥᱟᱱᱛᱟᱲᱤ ᱦᱚᱯᱚᱱ ᱠᱚ ᱟᱹᱰᱤ ᱟᱹᱰᱤᱧ ᱥᱟᱨᱦᱟᱣ ᱠᱚᱣᱟ᱾ ᱥᱟᱱᱛᱟᱲᱤ ᱯᱟᱹᱨᱥᱤ ᱛᱮ ᱥᱟᱯᱲᱟᱣ ᱟᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱥᱟᱱᱟᱢ ᱥᱟᱱᱛᱟᱲ ᱠᱚ ᱞᱟᱹᱜᱤᱫ ᱟᱹᱰᱤ ᱨᱟᱹᱥᱠᱟᱹ ᱨᱮᱭᱟᱜ ᱠᱟᱛᱷᱟ᱾ ᱳᱰᱤᱥᱟ, ᱡᱷᱟᱲᱠᱷᱚᱸᱰ, ᱯᱚᱥᱪᱤᱢ ᱵᱚᱝᱜᱚᱞ, ᱟᱥᱟᱢ, ᱵᱤᱦᱟᱨ ᱮᱢᱟᱱ ᱯᱚᱱᱚᱛ ᱨᱮ ᱛᱟᱦᱮᱱ ᱠᱟᱛᱮ ᱠᱟᱱ ᱥᱟᱱᱛᱟᱲ ᱠᱚ ᱱᱚᱣᱟ ᱯᱟᱹᱨᱥᱤ ᱛᱮ ᱥᱚᱝᱵᱤᱫᱷᱟᱱ ᱠᱚ ᱯᱟᱲᱦᱟᱣ ᱫᱟᱲᱮᱭᱟᱜᱼᱟ᱾ ᱟᱨ ᱫᱤᱥᱚᱢ ᱪᱟᱞᱟᱜ ᱞᱟᱹᱜᱤᱫ ᱡᱟᱦᱟᱸ ᱥᱚᱝᱵᱤᱫᱷᱟᱱ ᱚᱞ ᱟᱠᱟᱱᱟ, ᱥᱚᱝᱵᱤᱫᱷᱟᱱ ᱨᱮᱭᱟᱜ ᱟᱹᱨᱤᱪᱟᱹᱞᱤ, ᱨᱩᱞ ᱨᱮᱜᱩᱞᱮᱥᱚᱱ ᱠᱚ ᱵᱟᱰᱟᱭ ᱫᱟᱲᱮᱭᱟᱜᱼᱟ᱾ ᱥᱚᱝᱵᱤᱫᱷᱟᱱ ᱨᱮᱱᱟᱜ ᱥᱟᱱᱟᱢ ᱞᱮᱠᱟᱱ ᱱᱤᱛᱤ ᱱᱤᱭᱚᱢ ᱫᱷᱟᱨᱟ ᱠᱚᱦᱚᱸ ᱟᱹᱰᱤ ᱥᱟᱺᱦᱤᱡ ᱠᱚ ᱵᱟᱰᱟᱭ ᱫᱟᱲᱮᱭᱟᱜᱼᱟ᱾ ᱟᱯᱮ ᱠᱚᱯᱮ ᱟᱸᱡᱚᱢ ᱠᱮᱫ ᱛᱟᱵᱚᱱᱟ ᱡᱮ ᱱᱚᱣᱟ ᱫᱚ ᱟᱵᱚᱨᱮᱱ ᱵᱷᱟᱨᱚᱛ ᱨᱮᱱ ᱯᱨᱮᱥᱤᱰᱮᱱᱴ ᱛᱤᱱᱟᱹᱜ ᱢᱚᱡᱽ ᱮ ᱞᱟᱹᱭ ᱵᱩᱡᱷᱟᱹᱣᱟᱫ ᱠᱚᱣᱟ᱾ ᱞᱟᱹᱴᱩ ᱞᱟᱹᱴᱩ ᱚᱯᱷᱤᱥᱟᱨ ᱠᱚᱠᱚ ᱛᱟᱦᱮᱸ ᱠᱟᱱᱟ, ᱩᱱᱠᱩ ᱥᱟᱱᱛᱟᱲᱤ ᱛᱮ ᱞᱟᱹᱭ ᱵᱩᱡᱷᱟᱹᱣᱟᱫ ᱠᱚᱣᱟ᱾ ᱥᱚᱸᱜᱮ ᱛᱮ ᱟᱵᱚᱨᱮᱱ ᱵᱷᱟᱭᱤᱥ ᱯᱨᱮᱥᱤᱰᱮᱱᱴ ᱥᱤ.ᱯᱤ. ᱨᱟᱫᱷᱟᱠᱨᱤᱥᱱᱚᱱ ᱱᱩᱭ ᱦᱚᱸᱭ ᱛᱟᱦᱮᱸ ᱠᱟᱱᱟᱭ, ᱟᱨ Union Minister of State for Law and Justice Arjun Ram Meghwal ᱱᱩᱭ ᱦᱚᱸᱭ ᱛᱟᱦᱮᱸ ᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱱᱚᱣᱟ ᱡᱮ ᱟᱵᱚᱨᱮᱱ ᱥᱨᱤᱯᱚᱛᱤ ᱴᱩᱰᱩ ᱜᱚᱢᱠᱮ ᱱᱩᱭ ᱚᱞᱪᱤᱠᱤ ᱛᱮ ᱴᱨᱟᱱᱥᱞᱮᱴ ᱞᱮᱫᱟ᱾ ᱥᱨᱤᱯᱚᱛᱤ ᱴᱩᱰᱩ ᱱᱩᱭ ᱚᱞᱪᱤᱠᱤ ᱛᱮ ᱴᱨᱟᱱᱥᱞᱮᱴ ᱞᱮᱫᱟ ᱵᱷᱟᱨᱚᱛ ᱨᱮᱭᱟᱜ ᱥᱚᱝᱵᱤᱫᱷᱟᱱ ᱠᱚ᱾ ᱟᱨ ᱚᱱᱟ ᱚᱞᱟᱜ ᱴᱨᱟᱱᱥᱞᱮᱴᱟᱜ ᱚᱞᱪᱤᱠᱤ ᱨᱮᱭᱟᱜ ᱯᱚᱛᱚᱵ ᱛᱤᱦᱤᱧ ᱵᱷᱟᱨᱚᱛ ᱥᱚᱨᱠᱟᱨ ᱞᱮᱠᱟᱛᱮ ᱚᱯᱷᱤᱥᱤᱭᱟᱞ ᱵᱷᱟᱵᱮᱛᱮ ᱨᱟᱥᱴᱨᱚ ᱵᱷᱚᱵᱚᱱ ᱠᱷᱚᱱ ᱩᱪᱷᱟᱹᱱ ᱮᱱᱟ ᱟᱨ ᱟᱵᱚ ᱠᱚ ᱛᱟᱞᱟᱨᱮ ᱥᱮᱴᱮᱨ ᱮᱱᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱵᱚᱱ ᱡᱚᱛᱚ ᱦᱚᱲ ᱵᱚᱱ ᱵᱟᱰᱟᱭ ᱜᱮ, 22 ᱰᱤᱥᱮᱢᱵᱚᱨ 2003 ᱥᱟᱞ ᱦᱤᱞᱳᱜ ᱨᱮ ᱤᱭᱟᱹ ᱞᱮᱱᱟ, ᱥᱮᱞᱮᱫ ᱞᱮᱱᱟ 8 ᱥᱤᱰᱩᱞ ᱨᱮ, ᱢᱮᱱᱠᱷᱟᱱ 92 ᱟᱢᱮᱱᱰᱢᱮᱱᱴ ᱮᱠᱴ 2003 ᱥᱟᱞ ᱨᱮ ᱱᱚᱣᱟ ᱫᱚ, ᱱᱚᱣᱟ ᱟᱭᱤᱱ ᱫᱟᱨᱟᱭ ᱛᱮ ᱱᱚᱣᱟ ᱫᱚ ᱥᱮᱞᱮᱫ ᱞᱮᱱᱟ᱾ ᱟᱨ ᱡᱚᱛᱚ ᱠᱷᱚᱱ ᱢᱟᱨᱮ ᱵᱷᱟᱥᱟ, ᱡᱚᱛᱚ ᱠᱷᱚᱱ ᱮᱠᱫᱚᱢ ᱯᱨᱟᱪᱤᱱ ᱠᱷᱚᱱ ᱯᱨᱟᱪᱤᱱᱛᱚᱢᱚ ᱮᱱᱥᱤᱭᱮᱱᱴ ᱞᱮᱝᱜᱩᱭᱮᱡᱽ ᱠᱟᱱᱟ ᱟᱵᱚ ᱥᱟᱱᱛᱟᱞᱤ ᱵᱷᱟᱥᱟ᱾ ᱟᱨ ᱱᱚᱣᱟ ᱥᱟᱱᱛᱟᱞᱤ ᱵᱷᱟᱥᱟ ᱨᱮᱭᱟᱜ ᱚᱠᱠᱷᱚᱨ ᱦᱚᱸ ᱢᱮᱱᱟᱜᱼᱟ ᱟᱨ ᱵᱷᱟᱥᱟ ᱦᱚᱸ ᱱᱤᱛ ᱦᱚᱸ ᱡᱤᱣᱮᱫ ᱢᱮᱱᱟᱜ ᱜᱮᱭᱟ᱾ ᱱᱚᱝᱠᱟᱱᱟᱜ ᱢᱟᱨᱮ ᱢᱟᱨᱮ ᱵᱷᱟᱥᱟ, ᱱᱚᱝᱠᱟᱱ ᱢᱟᱨᱮ ᱢᱟᱨᱮ ᱵᱷᱟᱥᱟ, ᱯᱨᱟᱪᱤᱱᱛᱚᱢᱚ, ᱯᱨᱟᱪᱤᱱ ᱨᱮᱭᱟᱜ ᱵᱷᱟᱥᱟ ᱠᱚ ᱟᱹᱰᱤ ᱜᱟᱱ ᱵᱷᱟᱥᱟ ᱟᱫ ᱟᱠᱟᱱᱟ, ᱟᱫ ᱟᱠᱟᱱᱟ ᱟᱹᱰᱤ ᱜᱟᱱ ᱵᱷᱟᱥᱟ᱾ ᱢᱮᱱᱠᱷᱟᱱ ᱱᱤᱛᱚᱜ ᱫᱚ ᱟᱨ ᱥᱟᱱᱛᱟᱞᱤ ᱵᱷᱟᱥᱟ ᱟᱫᱚᱜ ᱨᱮᱭᱟᱜ ᱰᱟᱦᱟᱨ ᱫᱚ ᱪᱟᱵᱟᱭᱮᱱᱟ᱾ ᱥᱟᱱᱛᱟᱞᱤ ᱵᱷᱟᱥᱟ ᱵᱟᱝ ᱟᱫᱚᱜᱚᱜᱼᱟ᱾ ᱥᱚᱝᱵᱤᱫᱷᱟᱱ ᱨᱮᱦᱚᱸ ᱚᱞ ᱮᱱᱟ ᱚᱞᱪᱤᱠᱤ ᱥᱠᱨᱤᱯᱴ ᱛᱮ᱾ ᱱᱚᱰᱮ ᱠᱷᱚᱱ ᱵᱩᱡᱷᱟᱹᱜ ᱠᱟᱱᱟ ᱡᱮ ᱱᱚᱜᱼᱚᱭ ᱟᱵᱚ ᱫᱚ ᱱᱤᱛᱚᱜ ᱥᱚᱢᱟᱡᱽ ᱨᱮᱱ ᱦᱚᱲ ᱟᱵᱚ ᱵᱚᱱ ᱩᱛᱱᱟᱹᱣᱚᱜ ᱠᱟᱱᱟ ᱥᱮᱵᱚᱱ ᱰᱮᱵᱷᱞᱚᱯᱚᱜ ᱠᱟᱱᱟ, ᱥᱮ ᱱᱮᱜᱼᱮ ᱱᱤᱭᱟᱹ ᱠᱚ ᱠᱟᱱ ᱜᱮᱭᱟ ᱥᱟᱶᱛᱟ ᱞᱟᱦᱟᱱᱛᱤ ᱨᱮᱭᱟᱜ ᱠᱟᱹᱢᱤ ᱦᱚᱨᱟ ᱠᱚ᱾ ᱯᱚᱱᱰᱤᱛ ᱨᱚᱜᱷᱩᱱᱟᱛᱷ ᱢᱩᱨᱢᱩᱭ ᱚᱞ ᱞᱮᱫ ᱛᱟᱵᱚᱱᱟ ᱚᱞᱪᱤᱠᱤ ᱚᱠᱠᱷᱚᱨ 1925 ᱥᱟᱞ ᱨᱮ, ᱟᱨ 2025 ᱥᱟᱞ ᱨᱮ 100 ᱥᱮᱨᱢᱟ ᱯᱩᱨᱟᱹᱣᱮᱱᱟ᱾ ᱱᱚᱣᱟ ᱯᱩᱨᱟᱹᱣᱮᱱ, ᱱᱚᱣᱟ ᱫᱚ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ, ᱢᱮᱱᱠᱷᱟᱱ ᱫᱩᱠ ᱨᱮᱭᱟᱜ ᱠᱟᱛᱷᱟ ᱦᱚᱸ ᱢᱮᱱᱟᱜᱼᱟ᱾ 100 ᱥᱮᱨᱢᱟ ᱯᱩᱨᱟᱹᱣᱮᱱᱟ, ᱢᱮᱱᱠᱷᱟᱱ ᱟᱵᱚ ᱠᱚ ᱱᱤᱛ ᱨᱮᱦᱚᱸ ᱯᱨᱚᱛᱮᱠᱴᱤ ᱚᱲᱟᱜ ᱨᱮᱱ ᱜᱤᱫᱽᱨᱟᱹ, ᱦᱚᱲ ᱠᱚ, ᱦᱟᱲᱟᱢ ᱵᱩᱰᱷᱤ ᱠᱚ ᱚᱠᱚᱭ ᱦᱚᱸ ᱚᱞᱪᱤᱠᱤ ᱵᱟᱝᱵᱚᱱ ᱵᱟᱰᱟᱭᱟ᱾ ᱞᱟᱡᱟᱯᱟᱲᱟ ᱨᱮᱭᱟᱜ ᱢᱟ ᱱᱤᱭᱟᱹ ᱦᱚᱸ ᱢᱤᱫᱴᱮᱡ ᱠᱟᱛᱷᱟ ᱠᱟᱱᱟ᱾ ᱟᱹᱰᱤᱜᱟᱱ ᱪᱟᱹᱠᱨᱤ ᱠᱟᱱᱟ ᱠᱚ, ᱪᱟᱹᱠᱨᱤᱡᱤᱵᱤ ᱦᱚᱲ, ᱩᱱᱠᱩ ᱦᱚᱸ ᱚᱞᱪᱤᱠᱤ ᱚᱠᱠᱷᱚᱨ ᱛᱮ ᱯᱟᱲᱦᱟᱜ ᱵᱟᱝ ᱠᱚ ᱵᱟᱰᱟᱭᱟ, ᱢᱟᱱᱮ ᱚᱞᱪᱤᱠᱤ ᱱᱤᱛ ᱦᱚᱸ ᱵᱟᱝ ᱠᱚ ᱧᱮᱞ ᱴᱷᱤᱠ ᱠᱟᱜᱼᱟ᱾ ᱟᱨ ᱟᱵᱚ ᱵᱚᱱ ᱦᱚᱦᱚ ᱵᱟᱲᱟ ᱟᱠᱟᱜᱼᱟ, ᱚᱞᱪᱤᱠᱤ ᱫᱚ ᱪᱮᱫ ᱠᱟᱱᱟ? ᱦᱚᱲ ᱦᱚᱯᱚᱱᱟᱜ ᱢᱮᱫ ᱠᱟᱱᱟ᱾ ᱪᱟᱹᱠᱨᱤ ᱠᱟᱱᱟᱭ, ᱢᱮᱱᱠᱷᱟᱱ ᱦᱚᱲ ᱦᱚᱯᱚᱱᱟᱜ ᱢᱮᱫ ᱫᱚ ᱵᱟᱹᱱᱩᱜ ᱛᱟᱭᱟ᱾ 100 ᱥᱮᱨᱢᱟ ᱯᱩᱨᱟᱹᱣᱮᱱᱟ, ᱢᱟ ᱫᱮᱞᱟ ᱵᱚᱱ ᱠᱩᱨᱩᱢᱩᱴᱩᱭᱟ, ᱯᱨᱚᱛᱮᱠᱴᱤ ᱚᱲᱟᱜ ᱨᱮᱱ ᱜᱤᱫᱽᱨᱟᱹ ᱯᱤᱫᱽᱨᱟᱹ, ᱵᱟᱹᱦᱩ ᱠᱩᱲᱤ ᱜᱤᱫᱽᱨᱟᱹ ᱠᱚ, ᱦᱟᱲᱟᱢ ᱵᱩᱰᱷᱤ ᱠᱚ, ᱡᱚᱛᱚ ᱦᱚᱲ ᱜᱮ ᱡᱟᱛᱮ ᱚᱞᱪᱤᱠᱤ ᱵᱳᱭ ᱚᱠᱠᱷᱚᱨ ᱪᱮᱪᱮᱫ ᱞᱟᱹᱜᱤᱫ ᱵᱚᱱ ᱠᱤᱨᱤᱧ ᱢᱟ ᱟᱨ ᱵᱚᱱ ᱥᱮᱪᱮᱫᱚᱜ ᱢᱟ᱾ ᱚᱞᱪᱤᱠᱤ ᱚᱠᱠᱷᱚᱨ ᱛᱮ ᱚᱞᱚᱜ ᱯᱟᱲᱦᱟᱜ ᱵᱚᱱ ᱪᱮᱫ ᱢᱟ ᱥᱟᱱᱛᱟᱞᱤ ᱵᱷᱟᱥᱟ ᱛᱮ᱾ ᱟᱢ ᱡᱟᱦᱟᱸᱴᱟᱜ ᱵᱷᱟᱥᱟ ᱛᱮᱜᱮ ᱚᱞᱚᱜᱚᱜ ᱢᱮ, ᱦᱤᱱᱫᱤ, ᱵᱟᱝᱞᱟ, ᱤᱝᱞᱤᱥ, ᱚᱞᱚᱜᱚᱜ ᱢᱮ, ᱢᱮᱱᱠᱷᱟᱱ ᱟᱢ ᱥᱟᱱᱛᱟᱲ ᱠᱟᱱᱟᱢ, ᱟᱢ ᱥᱟᱱᱛᱟᱲᱟᱜ ᱢᱮᱫ ᱦᱩᱭᱩᱜ ᱫᱚᱨᱠᱟᱨᱟ᱾ ᱟᱢᱟᱜ ᱥᱟᱱᱛᱟᱲᱟᱜ ᱢᱮᱫ ᱦᱩᱭᱩᱜ ᱞᱟᱹᱠᱛᱤ, ᱢᱟᱱᱮ ᱚᱞᱪᱤᱠᱤ ᱚᱠᱠᱷᱚᱨ ᱛᱮ ᱯᱟᱲᱦᱟᱣ ᱫᱟᱲᱮᱭᱟᱜ ᱠᱷᱚᱢᱚᱛᱟ ᱵᱮᱱᱟᱣ ᱛᱟᱢ᱾ ᱛᱚᱵᱮ ᱟᱹᱱᱤᱡ ᱜᱮ ᱟᱵᱚ ᱱᱚᱣᱟ ᱨᱟᱹᱥᱠᱟᱹ ᱨᱮᱭᱟᱜ ᱡᱚᱥ ᱵᱚᱱ ᱧᱟᱢᱟ᱾ ᱟᱨ ᱵᱟᱝᱠᱷᱟᱱ ᱨᱟᱥᱴᱨᱚ ᱵᱷᱚᱵᱚᱱ ᱠᱷᱚᱱ ᱚᱞᱪᱤᱠᱤ ᱚᱠᱠᱷᱚᱨ ᱛᱮ ᱥᱟᱱᱛᱟᱞᱤ ᱵᱷᱟᱥᱟ ᱨᱮᱭᱟᱜ ᱥᱚᱝᱵᱤᱫᱷᱟᱱ, ᱟᱵᱚ ᱥᱚᱝᱵᱤᱫᱷᱟᱱ, ᱵᱷᱟᱨᱚᱛ ᱨᱮᱭᱟᱜ ᱥᱚᱝᱵᱤᱫᱷᱟᱱ ᱩᱪᱷᱟᱹᱱ ᱮᱱᱟ, ᱠᱷᱟᱹᱞᱤ ᱨᱟᱹᱥᱠᱟᱹ ᱨᱟᱹᱥᱠᱟᱹ ᱜᱮ ᱛᱟᱦᱮᱱᱟ, ᱡᱚᱥ ᱫᱚ ᱵᱟᱝ ᱯᱩᱨᱟᱹᱜᱼᱟ᱾ ᱫᱮᱞᱟ ᱡᱚᱥ ᱵᱚᱱ ᱯᱩᱨᱟᱹᱣ ᱦᱚᱪᱚᱭᱟ᱾ ᱫᱤᱥᱚᱢ ᱠᱷᱚᱵᱚᱨ ᱛᱟᱞᱟᱛᱮ ᱫᱮᱞᱟ ᱱᱚᱣᱟ ᱡᱚᱥ ᱵᱚᱱ ᱯᱩᱨᱟᱹᱣ ᱦᱚᱪᱚᱭᱟ᱾ ᱯᱨᱚᱛᱮᱠᱴᱤ ᱵᱮᱠᱛᱤ ᱜᱮ, ᱯᱨᱚᱛᱮᱠᱴᱤ ᱥᱟᱱᱛᱟᱲ ᱜᱮ ᱡᱟᱛᱮ ᱚᱞᱪᱤᱠᱤ ᱥᱠᱨᱤᱯᱴ ᱛᱮᱠᱚ ᱯᱟᱲᱦᱟᱣ ᱫᱟᱲᱮᱭᱟᱜ ᱢᱟ᱾ ᱟᱨ ᱟᱞᱚᱯᱮ ᱞᱟᱡᱟᱜ ᱛᱟᱵᱚᱱᱟ᱾ ᱱᱤᱛᱚᱜ ᱫᱚ ᱞᱟᱹᱭ ᱟᱠᱚ ᱯᱮ ᱡᱮ ᱵᱷᱟᱨᱚᱛ ᱨᱮᱱ ᱨᱟᱥᱴᱨᱚᱯᱚᱛᱤ ᱩᱱᱤ ᱥᱟᱱᱛᱟᱞᱤ ᱛᱮᱭ ᱨᱚᱲ ᱠᱮᱫᱟ᱾ ᱟᱢ ᱚᱯᱷᱤᱥ ᱟᱫᱟᱞᱚᱛ, ᱟᱢ ᱥᱠᱩᱞ ᱠᱚᱞᱮᱡᱽ ᱟᱨ ᱚᱯᱷᱤᱥ ᱥᱴᱟᱯ ᱠᱚ ᱴᱷᱮᱱ ᱥᱟᱱᱛᱟᱞᱤ ᱛᱮ ᱨᱚᱲ ᱟᱞᱚᱢ ᱞᱟᱡᱟᱜᱼᱟ᱾ ᱞᱟᱹᱭ ᱵᱩᱡᱷᱟᱹᱣ ᱠᱚᱢᱮ, ᱱᱚᱣᱟ ᱫᱚ ᱤᱧᱟᱹᱜ ᱢᱟᱛᱨᱤ ᱵᱷᱟᱥᱟ ᱠᱟᱱᱟ, ᱱᱚᱣᱟ ᱫᱚ ᱤᱧᱟᱹᱜ ᱥᱚᱝᱵᱤᱫᱷᱟᱱ ᱨᱮᱦᱚᱸ ᱚᱞ ᱢᱮᱱᱟᱜᱼᱟ᱾ ᱱᱚᱣᱟ ᱫᱚ ᱵᱟᱰᱟᱭ ᱠᱟᱜ ᱢᱮ ᱟᱢ ᱦᱚᱸ ᱡᱮ ᱱᱚᱣᱟ ᱫᱚ ᱥᱟᱱᱛᱟᱞᱤ ᱵᱷᱟᱥᱟ ᱠᱟᱱᱟ ᱟᱨ ᱤᱧ ᱫᱚᱧ ᱥᱟᱱᱛᱟᱞ ᱠᱚᱲᱟ ᱠᱟᱱᱟ᱾ ᱢᱟ ᱮᱱᱠᱷᱟᱱ ᱫᱤᱥᱚᱢ ᱠᱷᱚᱵᱚᱨ ᱛᱟᱞᱟᱛᱮ ᱱᱤᱝᱠᱟ ᱜᱮᱵᱚᱱ ᱵᱟᱰᱟᱭ ᱠᱮᱫᱟ᱾ ᱫᱮᱞᱟ ᱟᱨᱦᱚᱸ ᱛᱟᱭᱚᱢᱟᱜ ᱠᱷᱚᱵᱚᱨ ᱨᱮᱵᱚᱱ ᱵᱟᱰᱟᱭᱟᱵᱚᱱ᱾ ᱟᱨ ᱱᱚᱝᱠᱟ ᱜᱮ ᱛᱟᱺᱜᱤ ᱛᱟᱲᱟᱜ ᱨᱮ ᱛᱟᱦᱮᱱ ᱛᱟᱵᱚ ᱯᱮ ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚ ᱯᱮ, ᱛᱟᱠᱤ ᱦᱚᱲ ᱠᱚ ᱵᱩᱡᱷᱟᱹᱣ ᱫᱟᱲᱮᱭᱟᱜ ᱡᱮ ᱟᱵᱚ ᱥᱟᱱᱛᱟᱞᱤ ᱵᱷᱟᱥᱟ ᱨᱮᱦᱚᱸ ᱛᱤᱱᱟᱹᱜ ᱜᱟᱱ ᱢᱟᱹᱱ ᱢᱮᱱᱟᱜᱼᱟ ᱟᱨ ᱛᱤᱱᱟᱹᱜ ᱜᱟᱱ ᱰᱮᱵᱷᱞᱚᱯ ᱟᱠᱟᱱᱟ᱾ ᱡᱚᱦᱟᱨ ᱜᱮ, ᱤᱧ ᱜᱮ ᱵᱷᱤᱢ ᱥᱚᱨᱮᱱ᱾ ᱫᱤᱥᱚᱢ ᱠᱷᱚᱵᱚᱨ ᱥᱟᱵᱥᱠᱨᱟᱭᱤᱵ ᱠᱟᱛᱟᱵᱚ ᱯᱮ ᱟᱨ ᱞᱟᱦᱟ ᱥᱮᱫ ᱥᱮᱭᱟᱨ ᱠᱟᱛᱟᱵᱚ ᱯᱮ᱾ ᱡᱚᱦᱟᱨ᱾